ᱦᱟᱨᱟᱛᱟ ᱵᱩᱨᱩ ᱫᱟᱸᱫᱷᱮᱨ, ᱢᱟᱹᱱᱢᱤ ᱥᱚᱥᱱᱚᱜ ᱨᱮᱱᱟᱜ ᱯᱩᱭᱞᱩ ᱵᱩᱱᱤᱭᱟᱹᱫ, ᱡᱟᱦᱟᱸ ᱨᱮ ᱢᱟᱹᱱᱢᱤ ᱦᱚᱯᱚᱱ ᱠᱚ ᱟᱠᱚᱣᱟᱜ ᱡᱟᱹᱛᱤ, ᱫᱷᱚᱨᱚᱢ, ᱥᱟᱶᱛᱟ ᱞᱟᱠᱪᱟᱨ, ᱞᱮᱠ ᱱᱮᱢᱟᱪᱟᱨ, ᱟᱹᱨᱤᱪᱟᱹᱞᱤ, ᱱᱟᱭ ᱫᱷᱚᱨᱚᱢ ᱮᱢᱟᱱ ᱨᱮᱱᱟᱜ ᱡᱟᱹᱛᱤ ᱵᱟᱧᱪᱟᱣ ᱟᱨ ᱥᱟᱶᱛᱟ ᱡᱚᱜᱟᱣ ᱡᱚᱛᱚᱱ ᱨᱮᱱᱟᱜ ᱟᱹᱨᱤ ᱠᱚ ᱛᱚᱞ ᱞᱮᱫᱼᱟ᱾ ᱚᱱᱟ ᱜᱮ ᱥᱚᱥᱱᱚᱜ ᱵᱚᱱ ᱢᱮᱛᱟᱜ ᱠᱟᱱᱟ᱾ ᱟᱵᱚᱣᱟᱜ ᱞᱟᱭ ᱞᱟᱠᱪᱟᱨ ᱨᱮᱵᱚᱱ ᱟᱸᱡᱚᱢ ᱟᱠᱟᱫᱼᱟ, ᱚᱞ ᱛᱚᱞ ᱨᱮᱵᱚᱱ ᱯᱟᱲᱦᱟᱣ ᱟᱠᱟᱫᱼᱟ, ᱠᱩᱫᱩᱢ ᱠᱟᱹᱦᱱᱤ ᱛᱮᱵᱚᱱ ᱥᱮᱬᱟ ᱟᱠᱟᱫᱼᱟ ᱦᱟᱨᱟᱛᱟ ᱵᱩᱨᱩ ᱫᱟᱸᱫᱷᱮᱨ ᱠᱟᱛᱷᱟ᱾ ᱫᱮᱞᱟ ᱵᱚᱱ ᱱᱤᱛᱚᱜ ᱫᱚᱧ ᱤᱫᱤ ᱞᱮᱵᱚᱱ ᱜᱮ ᱦᱟᱨᱟᱛᱟ ᱵᱩᱨᱩ ᱫᱟᱸᱫᱷᱮᱨ᱾ ᱚᱛᱱᱚᱛ ᱞᱮᱠᱟᱛᱮ ᱦᱟᱨᱟᱛᱟ ᱵᱩᱨᱩ ᱫᱟᱸᱫᱷᱮᱨ ᱫᱚ ᱛᱩᱨᱠᱤ ᱨᱮ ᱢᱮᱱᱟᱜ ᱟᱠᱟᱱ ᱡᱟᱣᱟ ᱵᱩᱨᱩ ᱠᱤᱱ ᱠᱟᱱᱟ᱾ ᱱᱚᱣᱟ ᱠᱤᱱ ᱫᱚ ᱛᱩᱨᱠᱤ, ᱟᱨᱢᱮᱱᱤᱭᱟ ᱟᱨ ᱤᱨᱟᱱ ᱫᱤᱥᱚᱢ ᱥᱤᱢᱟᱹ ᱨᱮ ᱢᱮᱱᱟᱜ ᱟᱠᱟᱱᱟ᱾ ᱱᱤᱛᱱᱟᱝ ᱨᱮ ᱱᱚᱣᱟ ᱵᱩᱨᱩ ᱫᱚ ᱟᱨᱢᱮᱱᱤᱭᱟ ᱨᱮᱱᱟᱜ ᱡᱟᱹᱛᱤᱭᱟᱹᱨᱤ ᱥᱚᱢᱯᱚᱛᱤ ᱜᱮ ᱠᱟᱱᱟ᱾ ᱚᱱᱟ ᱫᱚᱠᱚ ᱢᱮᱛᱟᱜ ᱠᱟᱱᱟ ᱢᱟᱣᱩᱱᱴ ᱟᱨᱟᱨᱟᱛ, ᱟᱨᱟᱛ, ᱟᱨᱟᱛᱟ᱾ ᱟᱵᱚ ᱛᱮᱫᱚ ᱦᱟᱨᱟᱛᱟ ᱟᱨ ᱵᱟᱝ ᱦᱟᱨᱟᱫᱟᱛᱟ ᱵᱩᱨᱩ ᱫᱟᱸᱫᱷᱮᱨ᱾ ᱢᱟᱨᱟᱝ ᱦᱟᱨᱟᱫᱟᱛᱟ ᱵᱩᱨᱩ ᱨᱮᱱᱟᱜ ᱩᱥᱩᱞ ᱫᱚ 5137 ᱢᱤᱴᱟᱨ ᱟᱨ ᱦᱩᱰᱤᱧ ᱦᱟᱨᱟᱫᱟᱛᱟ ᱵᱩᱨᱩ ᱨᱮᱱᱟᱜ ᱩᱥᱩᱞ ᱫᱚ 3896 ᱢᱤᱴᱟᱨ᱾ ᱟᱨᱢᱮᱱᱤᱭᱟ ᱨᱮᱱᱟᱜ 5 ᱠᱤᱞᱳᱢᱤᱴᱟᱨ ᱪᱟᱹᱣᱨᱟᱹ ᱚᱛᱮᱛ ᱨᱮ ᱢᱟᱰᱷᱟᱞ ᱟᱠᱟᱱᱟ᱾ ᱱᱚᱣᱟ ᱵᱩᱨᱩ ᱥᱟᱞᱟᱜ ᱟᱵᱚᱣᱟᱜ ᱱᱟᱜᱟᱢ ᱥᱟᱹᱜᱟᱹᱭ ᱡᱚᱲᱟᱣ ᱢᱮᱱᱟᱜᱼᱟ᱾ ᱥᱟᱥᱟᱝ ᱵᱮᱲᱟ ᱨᱮ ᱵᱚᱱ ᱡᱟᱹᱛᱤ ᱞᱮᱱ ᱫᱚ᱾ ᱥᱟᱸᱜᱟᱢ ᱰᱟᱨᱮ ᱵᱚᱱ ᱡᱟᱹᱛᱤ ᱞᱮᱱ ᱫᱚ᱾ ᱦᱟᱨᱟᱛᱟ ᱵᱩᱨᱩ ᱨᱮᱵᱚᱱ ᱦᱟᱨᱟ ᱞᱮᱱ ᱫᱚ, ᱦᱟᱨᱟ ᱞᱮᱱ ᱫᱚ, ᱚᱠᱚᱭ ᱥᱟᱥᱟᱝ ᱵᱮᱲᱟ ᱨᱮᱵᱚᱱ ᱡᱟᱹᱛᱤ ᱞᱮᱱ ᱫᱚ, ᱚᱠᱚᱭ ᱥᱟᱥᱟᱝ ᱵᱮᱲᱟ ᱨᱮᱵᱚᱱ ᱡᱟᱹᱛᱤ ᱞᱮᱱ ᱫᱚ, ᱚᱠᱚᱭ ᱥᱟᱥᱟᱝ ᱵᱮᱲᱟ ᱨᱮᱵᱚᱱ ᱡᱟᱹᱛᱤ ᱞᱮᱱ ᱫᱚ᱾ ᱟᱵᱚᱨᱮᱱ ᱟᱹᱜᱤᱞ ᱦᱟᱯᱲᱟᱢ ᱠᱚ ᱡᱚᱠᱷᱚᱱ ᱠᱷᱚᱡᱽ ᱠᱷᱟᱢᱟᱱ ᱠᱷᱚᱱ ᱦᱟᱨᱟᱛᱟ ᱵᱩᱨᱩ ᱵᱮᱲᱦᱟᱭ ᱛᱮᱠᱚ ᱨᱟᱠᱟᱵ ᱦᱮᱡ ᱞᱮᱱᱟ, ᱤᱱ ᱚᱠᱛᱚ ᱩᱱᱠᱩ ᱫᱷᱚᱨᱚᱢ ᱫᱚ ᱵᱟᱝ ᱠᱚ ᱩᱨᱩᱢ ᱞᱮᱫᱮᱭᱟ᱾ ᱯᱟᱹᱯᱤᱭᱮᱱᱟ ᱠᱚ, ᱯᱟᱯ ᱠᱮᱜᱼᱟ ᱠᱚ᱾ ᱠᱷᱟᱱ ᱜᱮ ᱥᱤᱨᱡᱚᱱ ᱴᱷᱟᱹᱠᱩᱨ ᱫᱷᱚᱨᱢᱚ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱡᱟᱹᱲᱤ ᱠᱟᱛᱮ ᱥᱟᱱᱟᱢ ᱯᱟᱹᱯᱤ ᱢᱟᱹᱱᱢᱤ ᱩᱡᱟᱹᱲ ᱞᱮᱫ ᱠᱚᱣᱟᱭ᱾ ᱢᱮᱱᱠᱷᱟᱱ ᱥᱤᱨᱡᱚᱱ ᱟᱞᱚ ᱥᱤᱫᱩᱜ ᱢᱟ ᱱᱟᱜᱚᱥ ᱛᱮ ᱵᱟᱨᱭᱟ ᱥᱚᱱᱚᱛ ᱡᱩᱨᱤ ᱠᱤᱱ ᱦᱟᱨᱟᱫᱟᱛᱟ ᱵᱩᱨᱩ ᱜᱚᱸᱜᱷᱚᱨ ᱨᱮ ᱵᱟᱭ ᱞᱮᱫ ᱠᱤᱱᱟᱭ᱾ ᱩᱱᱠᱤᱱ ᱠᱷᱚᱱ ᱜᱮ ᱟᱨᱦᱚᱸ ᱢᱟᱹᱱᱢᱤ ᱠᱚ ᱵᱟᱹᱲ ᱞᱮᱱᱟ᱾ ᱥᱟᱸᱜᱮᱭᱮᱱ ᱠᱷᱟᱱ ᱠᱚ ᱥᱟᱥᱟᱝ ᱵᱮᱲᱟ ᱛᱮᱠᱚ ᱟᱬᱜᱚ ᱦᱮᱡ ᱞᱮᱱᱟ᱾ ᱟᱨᱦᱚᱸ ᱚᱸᱰᱮ 12 ᱯᱟᱹᱨᱤᱥ ᱨᱮ ᱡᱟᱹᱛᱤ ᱠᱤᱱ ᱦᱟᱹᱴᱤᱧ ᱞᱮᱫᱼᱟ᱾ ᱚᱱᱟᱛᱮ ᱱᱤᱛ ᱱᱟᱝ ᱨᱮ ᱦᱟᱨᱟᱛᱟ ᱵᱩᱨᱩ ᱫᱚ ᱟᱵᱚᱣᱟᱜ ᱫᱷᱚᱨᱚᱢ ᱯᱟᱹᱛᱟᱹᱛ ᱟᱠᱟᱱᱟ ᱟᱨ ᱚᱱᱟ ᱨᱮᱱᱟᱜ ᱫᱟᱹᱭᱠᱟᱹ ᱫᱚ ᱥᱮᱨᱮᱧ ᱫᱩᱨᱟᱹᱝ ᱠᱚᱨᱮ ᱜᱮ ᱧᱮᱞᱚᱜᱼᱟ᱾ ᱟᱨᱦᱚᱸ ᱠᱚ ᱞᱟᱹᱭᱟ, ᱚᱱᱟ ᱜᱮ ᱯᱟᱞᱮᱱ ᱥᱤᱧ ᱵᱤᱨ ᱟᱨ ᱢᱟᱱ ᱵᱤᱨ ᱫᱚ᱾ ᱚᱠᱟᱨᱮ ᱵᱤᱱ ᱥᱚᱲᱚ ᱞᱮᱱᱟ ᱟᱹᱵᱤᱱ ᱢᱟ᱾ ᱢᱮ᱾